ये मेरा स्कूल है और ये हम हैं और हम यहाँ पे एग्जाम का गांड मारा मारी कर रहे हैं। ये मेरा स्कूल है और ये हम हैं और हम यहाँ पे एग्जाम का गांड मारा मारी कर रहे हैं, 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 मारा मारी कर रहे हैं। कुछ भी। ᱚᱠᱚᱭ ᱠᱚ ᱦᱟᱸᱜ ᱤᱭᱩᱴᱤᱭᱩᱵ ᱪᱮᱱᱮᱞ ᱯᱮ ᱥᱟᱵᱥᱠᱨᱟᱭᱤᱵ ᱫᱟ, ᱥᱟᱵᱥᱠᱨᱟᱭᱤᱵ ᱫᱟᱯᱮ, ᱠᱤᱱᱛᱩ ᱵᱮᱞ ᱵᱟᱴᱚᱱ ᱫᱚ ᱚᱞ ᱨᱮ ᱵᱟᱯᱮ ᱥᱮᱴ ᱫᱟ, ᱩᱱᱠᱩ ᱠᱚᱴᱷᱮᱱ ᱫᱚ ᱟᱨᱫᱟᱥ, ᱟᱯᱮ ᱫᱚ ᱢᱟ ᱚᱱᱟ ᱤᱭᱩᱴᱤᱭᱩᱵ ᱪᱮᱱᱮᱞ ᱥᱟᱵᱥᱠᱨᱟᱭᱤᱵ ᱯᱚᱨ ᱡᱚᱡᱚᱢ ᱥᱮᱫ ᱨᱮ ᱡᱮᱴᱟ ᱚᱱᱟ ᱵᱮᱞ ᱵᱟᱴᱚᱱ ᱛᱟᱦᱮᱱ, ᱚᱱᱟ ᱫᱚ ᱞᱟᱛᱟᱨ ᱥᱮᱫ ᱵᱟᱝ ᱥᱮᱴ ᱠᱟᱛᱮ ᱪᱮᱛᱟᱱ ᱥᱮᱫ ᱚᱞ ᱨᱮᱯᱮ ᱥᱮᱴᱟ, ᱛᱟᱦᱚᱞᱮ ᱱᱳᱴᱤᱯᱷᱤᱠᱮᱥᱚᱱ ᱛᱟᱭᱚᱢ ᱫᱟᱨᱟᱢ ᱵᱷᱤᱰᱤᱭᱳ, ᱚᱠᱟ ᱠᱚ ᱵᱷᱤᱰᱤᱭᱳ ᱢᱚᱡᱽ ᱢᱚᱡᱽ ᱵᱷᱤᱰᱤᱭᱳᱧ ᱟᱯᱞᱳᱰᱟ, ᱟᱯᱞᱳᱰ ᱥᱟᱶᱛᱮ ᱟᱯᱮ ᱯᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ ᱡᱚᱛᱚ ᱠᱷᱚᱱ ᱞᱟᱦᱟ ᱨᱮ᱾ ᱚᱠᱟ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱫᱚ ᱢᱤᱫᱴᱮᱡ ᱢᱤᱢ ᱠᱚ ᱢᱮᱛᱟᱜᱼᱟ᱾ ᱱᱤᱭᱟᱹ ᱢᱤᱢ ᱯᱟᱠᱤᱥᱛᱟᱱ ᱨᱮ ᱥᱳᱥᱟᱞ ᱢᱤᱰᱤᱭᱟ ᱨᱮ ᱵᱷᱟᱭᱨᱟᱞ ᱠᱟᱱᱟ, ᱥᱟᱶ ᱥᱟᱶᱛᱮ ᱵᱷᱟᱨᱚᱛ ᱵᱚᱨᱥᱚ, ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱱᱤᱭᱟᱹ ᱢᱤᱢ ᱵᱷᱟᱭᱨᱟᱞ ᱠᱟᱱᱟ᱾ ᱡᱚᱛᱚ ᱦᱚᱲ ᱱᱤᱭᱟᱹ ᱢᱤᱢ ᱛᱮ ᱟᱭᱢᱟ ᱨᱚᱠᱚᱢ ᱟᱯᱟᱱ ᱫᱟᱲᱮ ᱵᱷᱤᱰᱤᱭᱳ ᱵᱮᱱᱟᱣ ᱠᱚ ᱞᱟᱜᱟᱣ ᱠᱟᱱᱟ᱾ ᱪᱮᱱᱱᱟᱭ, ᱦᱟᱭᱫᱨᱟᱵᱟᱫᱽ ᱯᱩᱞᱤᱥ ᱦᱚᱸ ᱢᱤᱢ ᱠᱚ ᱵᱮᱱᱟᱣ ᱠᱟᱫᱟ, "ये हम है और ये हमारी कार है, अगर लेट नाइट पार्टी आपको डिस्टर्ब कर रहा है तो ये हमारी नंबर है।" ᱯᱟᱠᱤᱥᱛᱟᱱ ᱨᱮᱫᱚ ᱩᱱᱤ ᱠᱩᱲᱤ ᱱᱤᱛᱚᱜ ᱯᱟᱣᱨᱤ ᱜᱟᱨᱞ ᱧᱩᱛᱩᱢ ᱛᱮᱠᱚ ᱵᱟᱰᱟᱭ ᱫᱮ ᱠᱟᱱᱟ ᱥᱮᱠᱚ ᱧᱩᱢᱮ ᱠᱟᱱᱟ᱾ ᱛᱚ ᱫᱮᱞᱟ ᱚᱨᱤᱡᱤᱱᱟᱞ ᱢᱤᱢ ᱵᱚᱱ ᱧᱮᱞ ᱠᱟᱜ ᱞᱮᱜᱮ᱾ हमारी कार है और ये हम है और ये हमारी पार्टी हो रही है। हमारी कार है और ये हम है और ये हमारी पार्टी हो रही है। ᱱᱤᱭᱟᱹ ᱢᱤᱢ ᱫᱚᱭ ᱵᱮᱱᱟᱣ ᱞᱮᱫᱟ ᱯᱟᱠᱤᱥᱛᱟᱱ ᱨᱮᱱ ᱢᱤᱫᱴᱮᱱ ᱠᱩᱲᱤ, ᱠᱞᱟᱥ 11 ᱨᱮᱭ ᱯᱟᱲᱦᱟᱜᱼᱟ᱾ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱫᱟᱱᱟᱱᱤᱨ ᱢᱚᱵᱤᱱ᱾ ᱫᱮᱞᱟ ᱵᱚᱱ ᱧᱮᱞ ᱠᱟᱭ ᱞᱮᱜᱮ᱾ हाय। कितना कुछ कहना है, फिर भी है दिल में सवाल कहीं। এই মেয়েটাকে আমায় বিয়ে করতেই হবে। अब्बा नहीं मानेंगे। ᱡᱟᱦᱟᱸ ᱨᱮᱜᱮ ᱦᱚᱴᱚᱨ ᱪᱷᱟᱰᱟᱣ ᱞᱮᱠᱟᱱᱟᱜ ᱡᱤᱱᱤᱥᱤᱧ ᱧᱮᱞᱟ, ᱠᱷᱟᱹᱞᱤ ᱦᱚᱴᱚᱨ ᱜᱮ ᱥᱟᱱᱟᱭᱤᱧᱟ᱾ कुछ भी। ᱚᱱᱠᱟ ᱜᱮ ᱟᱯᱮ ᱦᱚᱸ ᱱᱤᱭᱟᱹ ᱪᱮᱱᱮᱞ ᱨᱮᱱᱟᱜ ᱥᱟᱵᱥᱠᱨᱟᱭᱤᱵ ᱵᱟᱴᱚᱱ ᱫᱚ ᱦᱚᱴᱚᱨ ᱫᱟᱨᱟᱣ ᱯᱮ ᱟᱨ ᱠᱟᱹᱴᱤᱡ ᱢᱟᱪᱷᱟ ᱨᱮᱦᱚᱸ ᱢᱤᱫᱴᱮᱱ ᱠᱚᱢᱮᱱᱴ ᱫᱟᱨᱟᱣ ᱯᱮ᱾ কথা কিন্তু সত্য। खत्म। बाय बाय, टाटा, गुड बाय, गया।